ᱡᱩᱫᱤ ᱨᱚᱡᱚ ᱟᱵᱚᱣᱟᱜ ᱵᱟᱝ ᱠᱟᱱᱟ, ᱡᱩᱫᱤ ᱟᱵᱚᱣᱟᱜ ᱦᱳᱞᱤ ᱵᱟᱝ ᱠᱟᱱᱟ, ᱡᱩᱫᱤ ᱟᱵᱚᱣᱟᱜ ᱥᱚᱨᱚᱥᱚᱛᱤ ᱯᱩᱡᱟᱹ ᱵᱟᱝ ᱠᱟᱱᱟ, ᱡᱩᱫᱤ ᱟᱵᱚᱣᱟᱜ ᱢᱚᱱᱥᱟ ᱯᱩᱡᱟᱹ ᱵᱟᱝ ᱠᱟᱱᱟ, ᱡᱩᱫᱤ ᱟᱵᱚᱣᱟᱜ ᱵᱤᱥᱥᱚᱠᱚᱨᱢᱟ ᱵᱟᱝ ᱠᱟᱱᱟ, ᱚᱸᱰᱮ ᱠᱷᱚᱱ ᱵᱚᱱ ᱚᱪᱚᱜᱼᱟ᱾ ᱛᱟᱦᱞᱮ ᱥᱟᱱᱛᱟᱲ ᱡᱩᱫᱤ ᱰᱟᱝᱨᱤ ᱡᱤᱞ ᱡᱚᱢ ᱦᱤᱨᱠᱟᱹᱜᱼᱟ, ᱟᱢᱟᱜ ᱡᱟᱹᱛᱤ ᱚᱠᱟ ᱴᱷᱮᱱ ᱵᱟᱧᱪᱟᱜ ᱛᱟᱢᱟ? ᱡᱟᱦᱟᱸ ᱛᱮ ᱟᱵᱚᱭ ᱵᱟᱧᱪᱟᱣ ᱵᱚᱱᱟ, ᱟᱫᱚ ᱵᱚᱱ ᱵᱚᱛᱚᱨᱚᱜ ᱠᱟᱱᱟ᱾ ᱡᱟᱦᱟᱸᱛᱮ ᱟᱵᱚᱭ ᱫᱷᱟᱥᱟᱣ ᱵᱚᱱᱟ, ᱟᱫᱚ ᱵᱚᱱ ᱨᱟᱹᱥᱠᱟᱹᱜ ᱠᱟᱱᱟ᱾ ᱨᱟᱹᱥᱠᱟᱹᱜ ᱠᱟᱱᱟ᱾ ᱛᱮᱦᱮᱧ ᱟᱵᱚᱨᱮᱱ ᱯᱟᱨᱜᱟᱱᱟ ᱠᱚ 14ᱴᱤ ᱰᱟᱦᱟᱨ ᱠᱚ ᱥᱟᱵ ᱟᱠᱟᱫᱟ᱾ ᱛᱟᱦᱞᱮ ᱢᱟᱹᱡᱷᱤ ᱦᱚᱯᱚᱱ ᱫᱚ ᱚᱠᱟ ᱥᱮᱫᱚᱜ ᱟᱠᱚ? ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱡᱟᱦᱟᱸ ᱞᱮᱠᱟ ᱜᱮ ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱛᱤᱧ ᱦᱮᱡ ᱮᱱᱟ, ᱥᱟᱶᱨᱮ ᱢᱮᱱᱟᱭᱟ ᱵᱤᱱᱛᱤ ᱜᱩᱨᱩ ᱞᱚᱵᱟ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱪᱪᱷᱟ, ᱱᱚᱜᱼᱚᱭ ᱱᱤᱭᱟᱹ ᱢᱟᱲᱟᱝ ᱵᱷᱤᱰᱤᱭᱳ ᱠᱚᱨᱮ ᱟᱢ ᱢᱟᱢ ᱢᱮᱱ ᱟᱠᱟᱫ ᱛᱟᱵᱚᱱᱟ ᱡᱮ ᱱᱚᱜᱼᱚᱭ ᱡᱟᱦᱮᱨ ᱨᱮ ᱦᱟᱹᱛᱤ ᱥᱟᱫᱚᱢ ᱵᱟᱵᱚ ᱞᱟᱜᱟᱣ ᱠᱚᱣᱟ, ᱢᱩᱲᱠᱤ ᱵᱟᱛᱟᱥᱟ ᱵᱟᱵᱚ ᱵᱚᱸᱜᱟᱭᱟ, ᱦᱮᱸ, ᱱᱚᱜᱼᱚ ᱱᱚᱝᱠᱟᱱᱟᱜ ᱟᱭᱢᱟ ᱞᱮᱠᱟᱱᱟᱜ ᱠᱟᱛᱷᱟ ᱜᱮ ᱡᱩᱛᱟᱹ ᱦᱚᱨᱚᱜ ᱠᱟᱛᱮ ᱵᱟᱵᱚᱱ ᱮᱱᱮᱡᱟ᱾ ᱵᱟᱵᱚᱱ ᱮᱱᱮᱡᱟ᱾ ᱱᱚᱜᱼᱚ ᱱᱚᱝᱠᱟᱱᱟᱜ ᱠᱟᱛᱷᱟ ᱠᱚ ᱢᱮᱱ ᱟᱠᱟᱫ ᱛᱟᱵᱚᱱᱟ᱾ ᱛᱚ ᱛᱮᱦᱮᱧ ᱱᱤᱛᱚᱜ ᱱᱚᱣᱟ ᱡᱩᱜᱽ ᱨᱮ, ᱢᱟᱱᱮ ᱟᱵᱚ ᱥᱟᱶᱛᱟ ᱚᱠᱟ ᱞᱮᱠᱟ ᱨᱮᱵᱚ ᱞᱟᱦᱟᱭᱟ, ᱛᱟᱦᱚᱞᱮ ᱚᱱᱟ ᱨᱮᱱᱟᱜ ᱡᱩᱫᱤ ᱢᱤᱫ ᱵᱟᱨ ᱠᱟᱛᱷᱟᱢ ᱞᱟᱹᱭᱟ, ᱛᱟᱦᱚᱞᱮ ᱱᱟᱯᱟᱭᱚᱜᱼᱟ᱾ ᱟᱹᱰᱤ ᱢᱚᱡᱽ ᱠᱩᱠᱞᱤ ᱠᱟᱱᱟ᱾ ᱱᱤᱛᱚᱜ ᱜᱮ ᱱᱚᱣᱟ ᱫᱚᱨᱠᱟᱨᱚᱜ ᱠᱟᱱᱟ᱾ ᱥᱟᱶᱛᱟ ᱵᱚᱱ ᱞᱟᱦᱟᱭᱟ ᱪᱤᱠᱟᱹᱛᱮ, ᱱᱚᱣᱟ ᱫᱚ ᱵᱷᱟᱜᱮ ᱠᱩᱠᱞᱤ ᱠᱟᱱᱟ᱾ ᱢᱮᱱᱠᱷᱟᱱ ᱯᱳᱭᱞᱳ ᱧᱮᱞ ᱦᱩᱭᱩᱜᱼᱟ ᱥᱟᱶᱛᱟ ᱚᱠᱟᱨᱮ ᱢᱮᱱᱟᱜᱼᱟ᱾ ᱟᱪᱪᱷᱟ, ᱟᱪᱪᱷᱟ᱾ ᱢᱟᱱᱮ ᱥᱟᱶᱛᱟ ᱞᱟᱦᱟ ᱥᱮᱫ ᱫᱟᱹᱲᱮᱫ ᱛᱟᱵᱚᱱᱟ ᱥᱮ ᱛᱟᱭᱚᱢ ᱥᱮᱫ? ᱛᱟᱭᱚᱢ ᱥᱮᱫ᱾ ᱱᱚᱣᱟ ᱯᱳᱭᱞᱳ ᱧᱮᱞ ᱦᱩᱭᱩᱜᱼᱟ᱾ ᱟᱫᱚ ᱱᱚᱣᱟ ᱠᱚᱫᱚ ᱢᱤᱫᱴᱟᱝ ᱢᱟᱱᱫᱚᱱᱰᱚ, ᱢᱟᱱᱮ ᱵᱤᱪᱟᱹᱨ ᱵᱮᱵᱚᱥᱛᱷᱟ ᱢᱮᱱᱟᱜᱼᱟ, ᱚᱱᱟᱨᱮ ᱯᱚᱨᱤᱠᱠᱷᱟ ᱦᱩᱭᱩᱜᱼᱟ᱾ ᱟᱪᱪᱷᱟ᱾ ᱯᱚᱨᱤᱠᱠᱷᱟ ᱫᱚ ᱪᱮᱫ ᱠᱟᱱᱟ? ᱛᱟᱦᱞᱮ ᱵᱚᱭᱦᱟ, ᱟᱯᱮ ᱢᱟ ᱦᱮᱢᱵᱨᱚᱢ ᱦᱚᱲ, ᱟᱯᱮᱭᱟᱜ ᱢᱤᱫᱴᱟᱝ ᱠᱷᱩᱸᱴ ᱢᱮᱱᱟᱜᱼᱟ᱾ ᱛᱟ ᱟᱯᱮ ᱯᱨᱚᱛᱮᱠ ᱵᱚᱪᱷᱚᱨ ᱟᱯᱮ ᱜᱮᱯᱮ ᱵᱚᱸᱜᱟᱜ ᱠᱟᱱᱟ? ᱵᱟᱝ᱾ ᱵᱟᱝ᱾ ᱵᱟᱞᱮ ᱵᱚᱸᱜᱟᱜ ᱠᱟᱱᱟ᱾ ᱟᱪᱪᱷᱟ, ᱟᱯᱮ ᱯᱨᱚᱛᱮᱠ ᱵᱚᱪᱷᱚᱨ ᱥᱚᱦᱨᱟᱭ ᱨᱮ ᱜᱚᱲᱟ ᱨᱮᱯᱮ ᱵᱚᱸᱜᱟᱜ ᱠᱟᱱᱟ? ᱵᱟᱝ᱾ ᱟᱪᱪᱷᱟ, ᱟᱯᱮ ᱟᱹᱛᱩ ᱡᱟᱠᱟᱛ ᱛᱮ, ᱟᱨᱚ ᱵᱚᱝᱥᱚ ᱛᱮ 5 ᱥᱮᱨᱢᱟ ᱨᱮ ᱢᱤᱫ ᱫᱷᱟᱣ ᱯᱮ ᱡᱚᱢ ᱥᱤᱢᱚᱜ ᱠᱟᱱᱟ? ᱵᱟᱝ᱾ ᱚᱠᱚᱭ ᱫᱚᱠᱚ ᱞᱟᱹᱭᱟ 25 ᱵᱚᱪᱷᱚᱨ, ᱚᱠᱚᱭ ᱫᱚᱠᱚ ᱞᱟᱹᱭᱟ 40 ᱵᱚᱪᱷᱚᱨ, ᱚᱠᱚᱭ ᱫᱚᱠᱚ ᱞᱟᱹᱭᱟ ᱡᱚᱢ ᱥᱤᱢ ᱜᱮ ᱵᱟᱹᱱᱩᱜ ᱛᱟᱞᱮᱭᱟ᱾ ᱦᱳᱭ᱾ ᱛᱟᱦᱞᱮ ᱟᱵᱜᱮᱜ ᱠᱟᱱᱟ ᱯᱮ ᱥᱮ ᱵᱟᱝ? ᱩᱛᱛᱚᱨ ᱦᱩᱭᱩᱜ ᱠᱟᱱᱟ ᱵᱟᱝ᱾ ᱥᱚᱦᱨᱟᱭ ᱨᱮ ᱜᱚᱲᱟ ᱨᱮᱯᱮ ᱵᱚᱸᱜᱟᱜ ᱠᱟᱱᱟ ᱥᱮ ᱵᱟᱝ? ᱚᱱᱟ ᱦᱚᱸ ᱵᱟᱝ᱾ ᱠᱟᱨᱟᱢᱚᱜ ᱠᱟᱱᱟ ᱯᱮ ᱥᱮ? ᱚᱱᱟ ᱦᱚᱸ ᱵᱟᱝ᱾ ᱡᱚᱢ ᱥᱤᱢᱚᱜ ᱠᱟᱱᱟ ᱯᱮ ᱥᱮ ᱵᱟᱝ? ᱚᱱᱟ ᱦᱚᱸ ᱵᱟᱝ᱾ ᱵᱟᱝ᱾ ᱟᱹᱛᱩ ᱡᱟᱠᱟᱛ ᱛᱮ ᱡᱟᱦᱟᱸ ᱪᱟᱸᱫᱳ ᱠᱮ ᱪᱟᱸᱫᱳ ᱵᱚᱸᱜᱟ ᱢᱮᱱᱟᱜᱼᱟ, ᱢᱟᱜᱽ ᱥᱟᱞᱮ, ᱵᱟᱦᱟ ᱥᱟᱞᱮ, ᱮᱨᱚᱜ ᱥᱟᱞᱮ, ᱟᱹᱥᱟᱹᱲᱤᱭᱟᱹ, ᱦᱟᱹᱨᱭᱟᱹᱲ ᱥᱤᱢ, ᱤᱨᱚᱜ ᱥᱟᱞᱮ, ᱥᱚᱦᱨᱟᱭ ᱢᱟᱱᱮ ᱜᱚᱴ, ᱫᱟᱸᱥᱟᱭ, ᱱᱚᱣᱟ ᱠᱚ ᱡᱷᱚᱛᱚ ᱵᱚᱸᱜᱟ ᱵᱩᱨᱩ ᱦᱩᱭᱩᱜ ᱠᱟᱱᱟ ᱥᱮ ᱵᱟᱝ? ᱟᱹᱰᱤ ᱜᱟᱱ ᱟᱛᱳ ᱨᱮᱜᱮ ᱵᱟᱝ᱾ ᱢᱟᱜᱽ ᱟᱨ ᱵᱟᱦᱟ ᱛᱮᱫ ᱵᱮᱥᱤᱨ ᱵᱷᱟᱜᱽ ᱟᱛᱳ ᱨᱮ ᱢᱮᱱᱟᱜᱼᱟ᱾ ᱦᱮᱸ, ᱟᱹᱰᱤ ᱟᱛᱳ ᱨᱮ ᱜᱚᱴ ᱵᱟᱹᱱᱩᱜᱼᱟ, ᱟᱹᱰᱤ ᱟᱛᱳ ᱨᱮ ᱮᱨᱚᱜ ᱥᱟᱞᱮ ᱵᱟᱹᱱᱩᱜᱼᱟ, ᱟᱹᱰᱤ ᱟᱛᱳ ᱨᱮ ᱟᱹᱥᱟᱹᱲᱤᱭᱟᱹ ᱵᱟᱹᱱᱩᱜᱼᱟ, ᱟᱹᱰᱤ ᱟᱛᱳ ᱨᱮ ᱦᱟᱹᱨᱭᱟᱹᱲ ᱥᱤᱢ ᱵᱟᱹᱱᱩᱜᱼᱟ᱾ ᱵᱟᱹᱱᱩᱜᱼᱟ᱾ ᱟᱪᱪᱷᱟ, ᱢᱟᱜᱽ ᱵᱚᱸᱜᱟ ᱡᱚᱠᱷᱚᱱ ᱢᱟᱜᱽ ᱯᱮ ᱵᱚᱸᱜᱟ, ᱡᱮ ᱦᱤᱞᱳᱜ ᱞᱟᱜᱽᱲᱮ ᱯᱮ ᱮᱱᱮᱡ ᱠᱟᱱᱟ ᱥᱮ ᱵᱟᱝ? ᱵᱟᱝ᱾ ᱵᱟᱦᱟ ᱵᱚᱸᱜᱟ ᱢᱩᱪᱟᱹᱫ ᱠᱟᱛᱮ ᱵᱟᱥᱠᱮ ᱦᱤᱞᱳᱜ ᱞᱟᱜᱽᱲᱮ ᱯᱮ ᱮᱱᱮᱡ ᱠᱟᱱᱟ ᱥᱮ ᱵᱟᱝ? ᱵᱟᱝ᱾ ᱥᱚᱦᱨᱟᱭ ᱨᱮ ᱢᱚᱬᱮ ᱥᱤᱧ ᱢᱚᱬᱮ ᱧᱤᱫᱟᱹ ᱯᱮ ᱮᱱᱮᱡ ᱠᱟᱱᱟ ᱥᱮ ᱵᱟᱝ? ᱵᱟᱝ᱾ ᱛᱟᱦᱚᱞᱮ ᱱᱚᱜᱼᱚᱭ ᱚᱱᱟ ᱵᱟᱫ ᱛᱮ ᱡᱮᱢᱚᱱ ᱟᱨᱦᱚᱸ ᱠᱤᱪᱷᱩ ᱠᱤᱪᱷᱩ ᱚᱱᱟ ᱫᱚ ᱵᱟᱝ ᱠᱟᱱ ᱨᱮᱦᱚᱸ ᱵᱚᱱ ᱢᱟᱱᱟᱣᱮᱫ ᱜᱮᱭᱟ, ᱡᱮᱢᱚᱱ ᱟᱢᱵᱟᱵᱚᱛᱤ, ᱜᱚᱢᱦᱟ, ᱱᱚᱣᱟ ᱠᱚᱨᱮ ᱞᱟᱜᱽᱲᱮ ᱯᱮ ᱮᱱᱮᱡ ᱠᱟᱱᱟ ᱥᱮ ᱵᱟᱝ? ᱵᱟᱝ᱾ ᱵᱮᱥᱤᱨ ᱵᱷᱟᱜᱽ ᱟᱛᱳ ᱨᱮᱜᱮ ᱞᱟᱜᱽᱲᱮ ᱮᱱᱮᱡ ᱪᱟᱵᱟ ᱟᱠᱟᱱᱟ᱾ ᱪᱟᱵᱟ ᱟᱠᱟᱱᱟ᱾ ᱥᱚᱦᱨᱟᱭ ᱨᱮ ᱥᱚᱦᱨᱟᱭ ᱮᱱᱮᱡ ᱪᱟᱵᱟ ᱟᱠᱟᱱᱟ᱾ ᱫᱟᱸᱥᱟᱭ ᱫᱟᱬᱟᱱ ᱦᱚᱸ ᱱᱤᱛᱚᱜ ᱱᱚᱣᱟ ᱟᱵᱚ ᱡᱟᱦᱟᱸ ᱞᱟᱝ ᱜᱟᱞᱢᱟᱨᱟᱣ ᱠᱟᱱᱟ, ᱱᱚᱣᱟ ᱡᱷᱟᱲᱜᱨᱟᱢ, ᱢᱮᱫᱽᱱᱤᱯᱩᱨ, ᱵᱟᱸᱠᱩᱲᱟ ᱠᱚᱨᱮ ᱵᱟᱹᱱᱩᱜ ᱞᱮᱠᱟ ᱜᱮ᱾ ᱛᱟᱦᱞᱮ ᱱᱤᱛᱚᱜ ᱟᱞᱟᱝ ᱞᱟᱝ ᱵᱤᱪᱟᱹᱨᱟ ᱚᱠᱟ ᱴᱷᱮᱱ ᱛᱮ ᱡᱮ ᱥᱟᱶᱛᱟ ᱞᱟᱦᱟᱜ ᱠᱟᱱᱟ? ᱠᱷᱟᱹᱞᱤ ᱩᱛᱛᱚᱨ ᱢᱟ ᱵᱟᱝ᱾ ᱵᱟᱝ ᱜᱮ, ᱦᱮᱸ᱾ ᱞᱟᱜᱽᱲᱮ ᱮᱱᱮᱡ ᱦᱚᱸ ᱵᱟᱝ, ᱫᱟᱸᱥᱟᱭ ᱫᱟᱬᱟᱱ ᱦᱚᱸ ᱵᱟᱝ, ᱥᱚᱦᱨᱟᱭ ᱮᱱᱮᱡ ᱦᱚᱸ ᱵᱟᱝ, ᱟᱵᱜᱮ ᱵᱚᱸᱜᱟ ᱦᱚᱸ ᱵᱟᱝ, ᱠᱟᱨᱟᱢ ᱦᱚᱸ ᱵᱟᱝ, ᱡᱚᱢᱥᱤᱢ ᱦᱚᱸ ᱵᱟᱝ, ᱠᱷᱟᱹᱞᱤ ᱵᱟᱝ ᱟᱨ ᱵᱟᱝ ᱟᱨ ᱵᱟᱝ᱾ ᱛᱟᱦᱞᱮ ᱯᱳᱭᱞᱳ ᱛᱮ ᱧᱮᱞ ᱦᱩᱭᱩᱜᱼᱟ ᱥᱚᱢᱟᱡᱽ ᱠᱟᱠᱮ ᱵᱚᱞᱮ, ᱚᱠᱟᱨᱮ ᱥᱚᱢᱟᱡᱽ ᱛᱤᱸᱜᱩ ᱢᱮᱱᱟᱜᱼᱟ᱾ ᱥᱚᱢᱟᱡᱽ ᱫᱚ ᱚᱱᱟ ᱠᱟᱱᱟ, ᱥᱟᱶ ᱥᱟᱶ ᱛᱟᱦᱮᱱ ᱜᱮ ᱥᱚᱢᱟᱡᱽ᱾ ᱥᱟᱶ ᱥᱟᱶ ᱛᱟᱦᱮᱱ ᱜᱮ᱾ ᱛᱟᱦᱞᱮ ᱢᱤᱫ ᱴᱷᱮᱱ ᱵᱚᱱ ᱛᱟᱦᱮᱱᱟ ᱢᱟ, ᱟᱹᱥᱩᱞᱚᱜ ᱟᱵᱚᱱ ᱚᱱᱠᱟᱛᱮ᱾ ᱮᱱᱟᱝ ᱫᱚ ᱪᱟᱹᱠᱨᱤ ᱵᱟᱝ ᱛᱟᱦᱮᱸ ᱠᱟᱱᱟ, ᱱᱚᱣᱟ ᱠᱳᱢᱯᱟᱱᱤ ᱠᱟᱹᱢᱤ ᱵᱟᱝ ᱛᱟᱦᱮᱸ ᱠᱟᱱᱟ, ᱠᱟᱹᱨᱠᱷᱟᱱᱟ ᱵᱟᱝ ᱛᱟᱦᱮᱸ ᱠᱟᱱᱟ, ᱥᱠᱩᱞ ᱠᱚᱞᱮᱡᱽ ᱵᱟᱝ ᱛᱟᱦᱮᱸ ᱠᱟᱱᱟ, ᱩᱱᱫᱚ ᱠᱷᱟᱹᱞᱤ ᱵᱤᱨ ᱵᱩᱨᱩ ᱥᱮᱸᱫᱽᱨᱟ ᱠᱟᱛᱮ ᱡᱚᱢ ᱢᱮ ᱟᱨ ᱛᱟᱦᱮᱱ ᱢᱮ᱾ ᱛᱟᱦᱞᱮ ᱢᱤᱫ ᱴᱷᱮᱱ ᱵᱚᱱ ᱛᱟᱦᱮᱸ ᱠᱟᱱᱟ ᱩᱱᱫᱚ, ᱚᱱᱟᱛᱮ ᱥᱚᱢᱟᱡᱽ ᱴᱷᱤᱠ ᱛᱟᱦᱮᱸ ᱠᱟᱱᱟ᱾ ᱡᱚᱠᱷᱚᱱ ᱜᱮ ᱵᱤᱪᱤᱛᱨᱚᱭᱮᱱᱟ, ᱚᱠᱚᱭ ᱫᱚ ᱪᱟᱥ ᱨᱮ, ᱚᱠᱚᱭ ᱫᱚ ᱵᱟᱹᱱᱤᱡᱽ ᱨᱮ, ᱚᱠᱚᱭ ᱫᱚ ᱪᱟᱹᱠᱨᱤ ᱨᱮ, ᱚᱠᱚᱭ ᱫᱚ ᱠᱟᱹᱨᱠᱷᱟᱱᱟ ᱨᱮ, ᱚᱠᱚᱭ ᱵᱮᱵᱽᱥᱟ ᱨᱮ, ᱮᱱᱠᱷᱟᱱ ᱫᱚ ᱢᱤᱫ ᱴᱷᱮᱱ ᱵᱟᱵᱚᱱ ᱛᱟᱦᱮᱸ ᱠᱟᱱᱟ᱾ ᱛᱟᱦᱞᱮ ᱢᱤᱫ ᱴᱷᱮᱱ ᱛᱟᱦᱮᱱ ᱟᱹᱨᱤ ᱫᱚ ᱪᱮᱫ? ᱚᱱᱟ ᱟᱵᱜᱮ ᱵᱚᱸᱜᱟ, ᱚᱱᱟ ᱢᱟᱜ ᱢᱚᱬᱮ, ᱚᱱᱟ ᱡᱚᱢᱥᱤᱢ, ᱚᱱᱟ ᱠᱟᱨᱟᱢ, ᱚᱱᱟ ᱪᱷᱟᱹᱴᱭᱟᱹᱨ, ᱚᱱᱟ ᱵᱷᱟᱸᱰᱟᱱ, ᱚᱱᱟ ᱥᱟᱢᱟᱡᱤᱠ ᱠᱟᱹᱢᱤ ᱜᱮ ᱦᱩᱭᱩᱜ ᱠᱟᱱᱟ ᱟᱵᱚ ᱢᱤᱫ ᱨᱮ ᱫᱚᱦᱚ ᱵᱚᱱᱟᱭ᱾ ᱟᱪᱪᱷᱟ᱾ ᱥᱟᱱᱛᱟᱲᱤ ᱯᱟᱹᱨᱥᱤ ᱛᱮᱵᱚᱱ ᱨᱚᱲᱟ, ᱞᱟᱜᱽᱲᱮ ᱵᱚᱱ ᱮᱱᱮᱡᱟ, ᱵᱟᱦᱟ ᱨᱮ ᱵᱟᱦᱟ ᱵᱚᱱ ᱮᱱᱮᱡᱟ, ᱟᱹᱰᱤ ᱠᱟᱥᱮ ᱵᱚᱱ ᱵᱚᱸᱜᱟᱜᱼᱟ, ᱱᱚᱣᱟ ᱜᱮ ᱟᱵᱚᱣᱟᱜ ᱩᱯᱨᱩᱢ᱾ ᱟᱪᱪᱷᱟ᱾ ᱛᱟᱦᱞᱮ ᱱᱚᱜᱼᱚ ᱱᱚᱰᱮ ᱠᱷᱚᱱ ᱜᱮ ᱵᱟᱲᱟᱭᱚᱜ ᱠᱟᱱᱟ ᱟᱵᱚᱣᱟᱜ ᱥᱚᱢᱟᱡᱽ ᱫᱚ ᱵᱟᱹᱭ ᱵᱟᱹᱭᱛᱮ ᱱᱤᱢᱱᱚᱢᱩᱠᱷᱤ, ᱢᱟᱱᱮ ᱞᱟᱛᱟᱨ ᱥᱮᱫ ᱦᱮᱡ ᱟᱠᱟᱱᱟ᱾ ᱵᱚᱫᱚᱞ ᱛᱮ ᱪᱮᱫ ᱵᱚᱱ ᱧᱮᱞ ᱮᱫᱟ? ᱱᱚᱜᱼᱚᱭ ᱵᱚᱱ ᱧᱮᱞ ᱠᱮᱫᱟ ᱡᱟᱢᱟᱭ ᱥᱚᱥᱴᱤ, ᱩᱲᱤᱥᱥᱟ ᱨᱮᱵᱚᱱ ᱧᱮᱞ ᱮᱫᱟ ᱨᱚᱡᱚ, ᱱᱚᱜᱼᱚᱭ ᱵᱚᱱ ᱧᱮᱞ ᱮᱫᱟ ᱵᱤᱥᱥᱚᱠᱚᱨᱢᱟ, ᱢᱚᱴᱚᱨ ᱥᱟᱭᱠᱮᱞ ᱵᱚᱸᱜᱟ, ᱦᱮᱸ, ᱱᱚᱜᱼᱚᱭ ᱵᱚᱱ ᱧᱮᱞ ᱮᱫᱟ ᱫᱳᱞ ᱨᱮ ᱦᱳᱞᱤ ᱮᱱᱮᱡ, ᱱᱚᱜᱼᱚᱭ ᱵᱚᱱ ᱧᱮᱞ ᱮᱫᱟ ᱢᱚᱱᱥᱟ ᱯᱩᱡᱟ, ᱱᱚᱣᱟ ᱠᱚᱫᱚ ᱵᱚᱨᱚᱝ ᱵᱚᱞᱚ ᱟᱠᱟᱱᱟ᱾ ᱵᱚᱞᱚ ᱟᱠᱟᱱᱟ᱾ ᱡᱟᱦᱟᱸ ᱫᱚ ᱟᱵᱚᱣᱟᱜ ᱵᱟᱝ ᱠᱟᱱᱟ᱾ ᱛᱟᱦᱞᱮ ᱱᱚᱰᱮ ᱜᱮᱛᱚ ᱵᱩᱡᱷᱟᱹᱜ ᱠᱟᱱᱟ ᱟᱵᱚᱣᱟᱜ ᱥᱟᱶᱛᱟ ᱫᱚ ᱚᱠᱟ ᱥᱮᱫ ᱪᱟᱞᱟᱜ ᱠᱟᱱᱟ᱾ ᱛᱟᱦᱞᱮ ᱡᱩᱫᱤ ᱨᱚᱡᱚ ᱟᱵᱚᱣᱟᱜ ᱵᱟᱝ ᱠᱟᱱᱟ, ᱡᱩᱫᱤ ᱟᱵᱚᱣᱟᱜ ᱦᱳᱞᱤ ᱵᱟᱝ ᱠᱟᱱᱟ, ᱡᱩᱫᱤ ᱟᱵᱚᱣᱟᱜ ᱥᱚᱨᱚᱥᱚᱛᱤ ᱯᱩᱡᱟᱹ ᱵᱟᱝ ᱠᱟᱱᱟ, ᱡᱩᱫᱤ ᱟᱵᱚᱣᱟᱜ ᱢᱚᱱᱥᱟ ᱯᱩᱡᱟᱹ ᱵᱟᱝ ᱠᱟᱱᱟ, ᱡᱩᱫᱤ ᱟᱵᱚᱣᱟᱜ ᱵᱤᱥᱥᱚᱠᱚᱨᱢᱟ ᱵᱟᱝ ᱠᱟᱱᱟ, ᱚᱸᱰᱮ ᱠᱷᱚᱱ ᱵᱚᱱ ᱚᱪᱚᱜᱼᱟ᱾ ᱟᱨ ᱥᱟᱞᱮ ᱠᱮ ᱥᱟᱞᱮ ᱟᱵᱚ ᱵᱚᱱ ᱵᱚᱸᱜᱟᱜᱼᱟ ᱟᱨ ᱵᱚᱱ ᱮᱱᱮᱡ ᱥᱮᱨᱮᱧᱟ, ᱛᱟᱦᱞᱮ ᱠᱷᱟᱱ ᱫᱚ ᱥᱚᱢᱟᱡᱽ ᱵᱚᱱ ᱵᱟᱧᱪᱟᱜᱼᱟ᱾ ᱟᱪᱪᱷᱟ, ᱟᱪᱪᱷᱟ᱾ ᱟᱢᱫᱟ ᱠᱟᱛᱷᱟ ᱫᱚ ᱢᱟᱱᱮ ᱡᱚᱴᱤᱞ ᱫᱚ ᱵᱟᱹᱱᱩᱜᱼᱟ᱾ ᱱᱚᱣᱟ ᱫᱚ ᱦᱩᱭᱩᱜ ᱠᱟᱱᱟ ᱟᱵᱚᱣᱟᱜ ᱟᱵᱷᱚᱱᱛᱚᱨᱤᱱ ᱵᱤᱥᱚᱭ, ᱟᱵᱚᱣᱟᱜ ᱥᱚᱢᱟᱡᱽ ᱵᱟᱧᱪᱟᱣ ᱨᱮᱱᱟᱜ ᱵᱷᱤᱛᱟᱹᱨ ᱵᱟᱹᱴᱤᱭᱟᱹ᱾ ᱟᱪᱪᱷᱟ, ᱟᱪᱪᱷᱟ, ᱟᱪᱪᱷᱟ᱾ ᱫᱤᱱ ᱜᱤᱧ ᱞᱟᱹᱭᱫᱟ ᱵᱟᱨᱭᱟ ᱠᱟᱛᱷᱟ, ᱢᱤᱫᱴᱟᱝ ᱵᱷᱤᱛᱨᱤ, ᱢᱤᱫᱴᱟᱝ ᱵᱟᱦᱨᱮ᱾ ᱵᱷᱤᱛᱨᱤ ᱠᱟᱛᱷᱟ ᱫᱚ ᱦᱩᱭᱩᱜ ᱠᱟᱱᱟ ᱟᱵᱚᱣᱟᱜ ᱱᱚᱣᱟ ᱡᱟᱦᱟᱸ ᱥᱤᱥᱴᱮᱢ, ᱮᱱᱮᱡ ᱥᱮᱨᱮᱧ ᱟᱨ ᱵᱚᱸᱜᱟ ᱵᱩᱨᱩ ᱟᱨ ᱟᱹᱨᱤᱪᱟᱹᱞᱤ, ᱞᱟᱭᱼᱞᱟᱠᱪᱟᱨ᱾ ᱟᱪᱪᱷᱟ᱾ ᱱᱚᱣᱟ ᱠᱚ ᱴᱷᱤᱠ ᱛᱟᱦᱮᱱ ᱠᱷᱟᱱ ᱜᱮ ᱥᱚᱢᱟᱡᱽ ᱵᱟᱧᱪᱟᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱥᱚᱨᱠᱟᱨ ᱥᱟᱞᱟᱜ ᱟᱵᱚᱣᱟᱜ ᱫᱟᱹᱵᱤ, ᱟᱵᱚᱣᱟᱜ ᱦᱚᱠ᱾ ᱥᱚᱢᱟᱡᱽ ᱨᱮᱱᱟᱜ ᱵᱟᱧᱪᱟᱣ ᱞᱟᱹᱜᱤᱫ ᱛᱮ ᱟᱵᱚᱣᱟᱜ ᱥᱚᱝᱵᱤᱫᱷᱟᱱ ᱨᱮ ᱪᱮᱫ ᱪᱮᱫ ᱦᱚᱠ ᱚᱫᱷᱤᱠᱟᱨ ᱢᱮᱱᱟᱜᱼᱟ, ᱚᱱᱟ ᱠᱷᱟᱱ ᱜᱮ ᱟᱵᱚᱣᱟᱜ ᱵᱷᱟᱱᱛᱤ ᱦᱩᱭᱩᱜᱼᱟ᱾ ᱟᱪᱪᱷᱟ᱾ ᱡᱮᱢᱚᱱ ᱥᱟᱵ ᱠᱟᱜ ᱢᱮ ᱟᱵᱚᱣᱟᱜ ᱛᱟᱦᱮᱸ ᱠᱟᱱᱟ ᱠᱩᱴᱟᱹᱢ ᱰᱟᱝᱨᱤ, ᱮᱠᱷᱚᱱᱳ ᱢᱮᱱᱟᱜᱼᱟ ᱠᱩᱴᱟᱹᱢ ᱰᱟᱝᱨᱤ᱾ ᱢᱮᱱᱠᱷᱟᱱ ᱱᱤᱛᱚᱜ ᱠᱩᱴᱟᱹᱢ ᱰᱟᱝᱨᱤ ᱠᱚ ᱵᱚᱱᱫᱚᱭᱮᱫᱟ᱾ ᱪᱮᱫᱟᱜ? ᱯᱨᱟᱱᱤ ᱦᱚᱛᱛᱟ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱨ ᱚᱱᱟᱨᱮ ᱟᱵᱚ ᱥᱟᱱᱛᱟᱲ ᱜᱮ ᱰᱟᱝᱨᱤ ᱡᱤᱞ ᱡᱚᱢ ᱠᱚ ᱦᱤᱨᱠᱟᱹᱜ ᱠᱟᱱᱟ᱾ ᱱᱮᱛᱟᱨ ᱦᱚᱸ ᱰᱟᱝᱨᱤ ᱡᱤᱞᱮᱢ ᱡᱚᱢᱟ? ᱟᱵᱚ ᱫᱚ ᱥᱮᱫᱟᱭ ᱞᱮᱠᱟ ᱜᱮ ᱥᱟᱱᱛᱟᱲ ᱜᱮᱵᱚᱱ ᱛᱟᱦᱮᱸᱭᱮᱱᱟ᱾ ᱛᱟᱦᱞᱮ ᱥᱟᱱᱛᱟᱲ ᱜᱮ ᱰᱟᱝᱨᱤ ᱡᱤᱞ ᱡᱚᱢ ᱦᱤᱨᱠᱟᱹᱜᱼᱟ, ᱟᱢᱟᱜ ᱡᱟᱹᱛᱤ ᱚᱠᱟ ᱴᱷᱮᱱ ᱵᱟᱧᱪᱟᱜ ᱛᱟᱢᱟ? ᱟᱵᱚ ᱫᱚ ᱱᱚᱝᱠᱟᱱ ᱠᱚᱨᱮ ᱠᱟᱱᱟ ᱵᱚᱱ, ᱡᱟᱦᱟᱸᱭ ᱠᱚ ᱰᱟᱝᱨᱤ ᱡᱤᱞ ᱠᱚ ᱡᱚᱢᱟ, ᱩᱱᱠᱩ ᱞᱮᱠᱟ ᱟᱵᱚ ᱦᱚᱸᱵᱚᱱ ᱡᱚᱢᱟ᱾ ᱢᱮᱱᱠᱷᱟᱱ ᱩᱱᱠᱩ ᱟᱵᱚ ᱞᱮᱠᱟ ᱥᱩᱠᱨᱤ ᱡᱤᱞ ᱵᱟᱠᱚ ᱡᱚᱢᱟ᱾ ᱦᱮᱸ᱾ ᱟᱵᱚ ᱰᱟᱝᱨᱤ ᱡᱤᱞ ᱵᱚᱱ ᱡᱚᱢᱟ, ᱦᱟᱹᱱᱤ ᱦᱚᱸ ᱰᱟᱝᱨᱤ ᱡᱤᱞ ᱮ ᱡᱚᱢᱟ᱾ ᱠᱤᱱᱛᱩ ᱟᱵᱚ ᱥᱩᱠᱨᱤ ᱡᱤᱞ ᱵᱚᱱ ᱡᱚᱢᱟ, ᱩᱱᱤ ᱥᱩᱠᱨᱤ ᱡᱤᱞ ᱵᱟᱭ ᱡᱚᱢᱟ᱾ ᱵᱟᱭ ᱡᱚᱢᱟ᱾ ᱟᱪᱪᱷᱟ, ᱟᱵᱚ ᱵᱷᱮᱰᱟ ᱡᱤᱞ ᱵᱚᱱ ᱡᱚᱢᱟ, ᱟᱨ ᱢᱤᱫ ᱦᱚᱲ ᱵᱷᱮᱰᱟ ᱡᱤᱞᱮ ᱡᱚᱢᱟ, ᱠᱤᱱᱛᱩ ᱟᱨ ᱢᱤᱫ ᱦᱚᱲ ᱵᱷᱮᱰᱟ ᱡᱤᱞ ᱵᱟᱭ ᱡᱚᱢᱟ᱾ ᱚᱱᱟ ᱛᱮᱜᱮ ᱚᱱᱟ ᱟᱵᱚᱣᱟᱜ ᱡᱟᱦᱮᱨ ᱵᱚᱸᱜᱟ ᱫᱚ ᱤᱱᱠᱟᱹ ᱛᱮ ᱰᱟᱝᱨᱤ ᱵᱟᱠᱚ ᱠᱩᱴᱟᱹᱢ ᱟᱠᱟᱫ ᱠᱚᱣᱟ᱾ ᱡᱚᱠᱷᱚᱱ ᱡᱟᱦᱮᱨ ᱵᱚᱸᱜᱟ ᱨᱮ ᱢᱩᱥᱞᱟᱹ ᱠᱚ ᱵᱚᱞᱚᱱ ᱠᱟᱱᱟ, ᱩᱱ ᱥᱩᱠᱨᱤ ᱞᱩᱴᱤ ᱠᱚ ᱟᱠᱟ ᱠᱮᱫᱟ᱾ ᱡᱚᱠᱷᱚᱱ ᱵᱟᱝᱜᱟᱞᱤ ᱠᱚ ᱵᱚᱞᱚᱱ ᱠᱟᱱᱟ, ᱩᱱ ᱰᱟᱝᱨᱤ ᱦᱟᱨᱛᱟ ᱠᱚ ᱟᱠᱟ ᱠᱮᱫᱟ᱾ ᱱᱚᱝᱠᱟᱱᱟᱜ ᱟᱵᱚᱣᱟᱜ ᱤᱛᱤᱦᱟᱥ ᱢᱮᱱᱟᱜᱼᱟ᱾ ᱡᱚᱠᱷᱚᱱ ᱠᱷᱨᱤᱥᱴᱟᱱ ᱠᱚ ᱵᱚᱞᱚᱱ ᱠᱟᱱᱟ, ᱵᱷᱮᱰᱟ ᱡᱤᱞ ᱠᱚ ᱠᱩᱴᱟᱹᱢ ᱜᱚᱡ ᱠᱮᱫᱮᱭᱟ᱾ ᱟᱢᱜᱮ ᱵᱚᱸᱜᱟᱭᱮᱱᱟ ᱠᱚ᱾ ᱱᱚᱝᱠᱟ ᱠᱟᱛᱮ ᱡᱟᱹᱛᱤ ᱠᱚ ᱵᱟᱧᱪᱟᱣ ᱠᱟᱫᱟ᱾ ᱛᱟᱦᱞᱮ ᱥᱩᱠᱨᱤ ᱡᱚᱢ ᱦᱚᱸᱢ ᱞᱟᱡᱟᱜ ᱠᱟᱱᱟ, ᱰᱟᱝᱨᱤ ᱡᱚᱢ ᱦᱚᱸᱢ ᱞᱟᱡᱟᱜ ᱠᱟᱱᱟ, ᱟᱵᱚ ᱫᱚ ᱰᱟᱝᱨᱤ ᱡᱟᱸᱜᱟ ᱠᱩᱴᱟᱹᱢ ᱠᱟᱛᱮ ᱵᱮᱵᱽᱥᱟ ᱫᱚ ᱵᱟᱵᱚᱱ ᱡᱚᱢᱮᱫ ᱠᱚᱣᱟ ᱛᱚ᱾ ᱵᱟᱝ᱾ 5 ᱥᱮᱨᱢᱟ ᱨᱮ ᱢᱤᱫ ᱫᱷᱟᱣ ᱵᱚᱱ ᱢᱟᱜ ᱢᱚᱬᱮᱜᱼᱟ, ᱩᱱ ᱥᱚᱢᱚᱭ ᱰᱟᱝᱨᱤ ᱡᱤᱞ ᱵᱚᱱ ᱡᱚᱢᱟ᱾ ᱠᱤᱱᱛᱩ ᱚᱱᱟ ᱦᱚᱸᱵᱚᱱ ᱞᱟᱡᱟᱜ ᱠᱟᱱᱟ ᱟᱨ ᱵᱚᱱ ᱵᱚᱛᱚᱨᱚᱜ ᱠᱟᱱᱟ᱾ ᱛᱟᱦᱞᱮ ᱡᱟᱦᱟᱸᱛᱮ ᱟᱵᱚᱭ ᱵᱟᱧᱪᱟᱣ ᱵᱚᱱᱟ, ᱟᱫᱚ ᱵᱚᱱ ᱵᱚᱛᱚᱨᱚᱜ ᱠᱟᱱᱟ᱾ ᱡᱟᱦᱟᱸᱛᱮ ᱟᱵᱚᱭ ᱫᱷᱟᱥᱟᱣ ᱵᱚᱱᱟ, ᱟᱫᱚ ᱵᱚᱱ ᱨᱟᱹᱥᱠᱟᱹᱜ ᱠᱟᱱᱟ᱾ ᱨᱟᱹᱥᱠᱟᱹᱜ ᱠᱟᱱᱟ᱾ ᱱᱚᱜᱼᱚ ᱱᱚᱰᱮ ᱜᱮ ᱦᱩᱭᱩᱜ ᱠᱟᱱᱟ ᱠᱷᱮᱞ ᱫᱚ᱾ ᱨᱚᱡᱚ ᱵᱟᱹᱜᱤ ᱦᱩᱭᱩᱜ ᱛᱟᱵᱚᱱᱟ, ᱥᱚᱨᱚᱥᱚᱛᱤ ᱵᱟᱹᱜᱤ ᱦᱩᱭᱩᱜ ᱛᱟᱵᱚᱱᱟ, ᱵᱤᱥᱥᱚᱠᱚᱨᱢᱟ ᱵᱟᱹᱜᱤ ᱦᱩᱭᱩᱜ ᱛᱟᱵᱚᱱᱟ, ᱡᱟᱢᱟᱭ ᱥᱚᱥᱴᱤ ᱵᱟᱹᱜᱤ ᱦᱩᱭᱩᱜ ᱛᱟᱵᱚᱱᱟ, ᱢᱚᱱᱥᱟ ᱵᱟᱹᱜᱤ ᱦᱩᱭᱩᱜ ᱛᱟᱵᱚᱱᱟ, ᱛᱚᱵᱮ ᱠᱷᱟᱱ ᱟᱵᱚᱣᱟᱜ ᱩᱯᱨᱩᱢ ᱛᱟᱦᱮᱱᱟ᱾ ᱯᱨᱚᱛᱮᱠ ᱦᱚᱲ, ᱯᱨᱚᱛᱮᱠ ᱥᱮᱨᱢᱟ ᱠᱚ ᱟᱯᱜᱮ ᱵᱚᱸᱜᱟᱜ ᱢᱟ᱾ ᱟᱫᱚ ᱤᱧᱟᱹᱜ ᱠᱟᱛᱷᱟ ᱫᱚ ᱵᱟᱝ ᱠᱟᱱᱟ, ᱱᱟᱭᱠᱮ ᱢᱚᱝᱜᱚᱞ ᱪᱚᱸᱫᱽᱨᱚ ᱥᱚᱨᱮᱱᱟᱜ ᱠᱟᱛᱷᱟ ᱠᱟᱱᱟ᱾ ᱚᱱᱮ ᱮᱱᱟᱝ ᱢᱤᱫᱴᱟᱝ ᱵᱷᱤᱰᱤᱭᱳ ᱨᱤᱧ ᱞᱟᱹᱭ ᱠᱮᱫᱟ ᱡᱮ ᱠᱳᱞᱠᱟᱛᱟ ᱢᱟᱜ ᱢᱚᱬᱮ ᱪᱤᱠᱟᱹᱛᱮ ᱟᱵᱤᱥᱠᱟᱨ ᱟᱠᱟᱱᱟ᱾ ᱦᱳᱭ᱾ ᱩᱱ ᱫᱚ ᱚᱱᱟ ᱵᱟᱝᱞᱟ ᱯᱟᱠᱤᱥᱛᱟᱱ ᱞᱟᱹᱲᱦᱟᱹᱭ ᱪᱟᱞᱟᱜ ᱠᱟᱱᱟ, ᱵᱷᱟᱨᱚᱛ ᱯᱟᱠᱤᱥᱛᱟᱱ᱾ ᱦᱮᱸ᱾ ᱵᱟᱝᱞᱟ ᱯᱟᱠᱤᱥᱛᱟᱱ ᱵᱟᱝ, ᱵᱷᱟᱨᱚᱛ ᱯᱟᱠᱤᱥᱛᱟᱱ ᱞᱟᱹᱲᱦᱟᱹᱭ ᱪᱟᱞᱟᱜ ᱠᱟᱱᱟ᱾ ᱟᱨ ᱥᱟᱱᱛᱟᱲ ᱦᱚᱲ ᱜᱮ ᱚᱱᱟ ᱞᱟᱹᱲᱦᱟᱹᱭ ᱞᱟᱹᱜᱤᱫ ᱠᱚ ᱤᱫᱤ ᱞᱮᱫ ᱠᱚᱣᱟ ᱵᱮᱥᱤᱨ ᱵᱷᱟᱜᱽ ᱜᱮ᱾ ᱟᱫᱚ ᱩᱱᱠᱩ ᱢᱩᱥᱠᱤᱞ ᱨᱮᱠᱚ ᱯᱟᱲᱟᱣᱱᱟ, ᱪᱤᱠᱟᱹᱛᱮ ᱟᱵᱚ ᱵᱚᱱ, ᱚᱠᱟᱨᱮ ᱜᱚᱰ ᱡᱚᱦᱟᱨ ᱠᱟᱛᱮ ᱵᱚᱱ ᱪᱟᱞᱟᱜᱼᱟ᱾ ᱛᱟᱦᱞᱮ ᱩᱱ ᱥᱚᱢᱚᱭ ᱩᱱᱤ ᱱᱟᱭᱠᱮ ᱢᱚᱝᱜᱚᱞ ᱪᱚᱸᱫᱽᱨᱚ ᱥᱚᱨᱮᱱ ᱞᱟᱹᱭ ᱞᱮᱫᱟ ᱡᱮ ᱯᱨᱚᱛᱮᱠ ᱵᱚᱪᱷᱚᱨ ᱟᱯᱜᱮ ᱵᱚᱸᱜᱟᱜ ᱯᱮ, ᱵᱟᱧᱪᱟᱜ ᱟᱯᱮ᱾ ᱚᱱᱟ ᱫᱚ ᱩᱱᱤᱭᱟᱜ ᱠᱟᱛᱷᱟᱧ ᱞᱟᱹᱭᱫᱟ, ᱤᱧ ᱫᱚ ᱤᱧᱟᱹᱜ ᱠᱟᱛᱷᱟ ᱫᱚ ᱵᱟᱹᱧ ᱞᱟᱹᱭᱫᱟ᱾ ᱛᱟᱦᱞᱮ ᱱᱤᱛᱚᱜ ᱫᱚ ᱟᱯᱜᱮ ᱵᱚᱸᱜᱟ ᱦᱚᱸ ᱵᱟᱹᱱᱩᱜᱼᱟ, ᱜᱚᱲᱟ ᱵᱚᱸᱜᱟ ᱦᱚᱸ ᱵᱟᱹᱱᱩᱜᱼᱟ᱾ ᱟᱹᱰᱤ ᱦᱚᱲ ᱠᱚ ᱞᱟᱹᱭᱫᱟ, "ᱟᱞᱮ ᱨᱮᱱ ᱫᱚ ᱠᱟᱨᱟᱢ ᱵᱚᱸᱜᱟ ᱫᱚ ᱵᱟᱹᱱᱩᱜ ᱠᱚᱣᱟ᱾" ᱦᱟᱦᱟᱲᱟ ᱠᱟᱛᱷᱟ, ᱥᱟᱱᱛᱟᱲ ᱨᱮᱱ ᱠᱟᱨᱟᱢ ᱵᱚᱸᱜᱟ ᱵᱟᱹᱱᱩᱜ ᱠᱚᱣᱟ᱾ ᱱᱚᱣᱟ ᱦᱩᱭᱩᱜ ᱠᱟᱱᱟ ᱥᱟᱶᱛᱟ ᱵᱟᱧᱪᱟᱣ ᱨᱮᱱᱟᱜ ᱰᱟᱦᱟᱨ᱾ ᱛᱟᱦᱞᱮ ᱟᱵᱷᱚᱱᱛᱚᱨᱤᱱ ᱫᱚ ᱱᱚᱣᱟ ᱠᱟᱱᱟ, ᱟᱨ ᱵᱟᱦᱡᱤᱠ ᱫᱚ ᱪᱮᱫ ᱠᱟᱱᱟ? ᱵᱟᱦᱡᱤᱠ ᱫᱚ ᱦᱩᱭᱩᱜ ᱠᱟᱱᱟ ᱟᱵᱚᱣᱟᱜ ᱡᱩᱢᱤᱫ᱾ ᱛᱮᱦᱮᱧ ᱟᱵᱚᱨᱮᱱ ᱯᱟᱨᱜᱟᱱᱟ ᱠᱚ 14ᱴᱤ ᱰᱟᱦᱟᱨ ᱠᱚ ᱥᱟᱵ ᱟᱠᱟᱫᱟ᱾ ᱛᱟᱦᱞᱮ ᱢᱟᱹᱡᱷᱤ ᱦᱚᱯᱚᱱ ᱫᱚ ᱚᱠᱟ ᱥᱮᱫᱚᱜ ᱟᱠᱚ? ᱛᱟᱦᱞᱮ ᱟᱵᱚ ᱡᱩᱫᱤ ᱢᱤᱫ ᱢᱚᱛ ᱵᱚᱱ ᱛᱟᱦᱮᱱᱟ, ᱛᱟᱦᱞᱮ ᱥᱚᱨᱠᱟᱨ ᱟᱵᱚᱭ ᱜᱩᱨᱩᱛᱛᱚ ᱟᱵᱚᱱᱟ, ᱟᱵᱚᱣᱟᱜ ᱠᱟᱛᱷᱟ ᱵᱟᱛᱟᱣᱟ, ᱟᱵᱚᱣᱟᱜ ᱫᱟᱹᱵᱤ ᱵᱟᱛᱟᱣᱟᱭ᱾ ᱠᱤᱱᱛᱩ ᱟᱵᱚ ᱜᱮ ᱢᱤᱫ ᱵᱟᱹᱱᱩᱜ ᱵᱚᱱᱟ, ᱟᱵᱚᱣᱟᱜ ᱫᱟᱲᱮ ᱜᱮ ᱠᱚᱢᱡᱳᱨ ᱟᱠᱟᱱᱟ᱾ ᱡᱷᱚᱛᱚ ᱜᱮ ᱦᱟᱢᱵᱚᱲᱚ, 14ᱴᱤ ᱥᱚᱝᱥᱛᱷᱟ, 14ᱴᱤ ᱯᱟᱨᱜᱟᱱᱟ, ᱦᱟᱹᱱᱤ ᱦᱟᱱᱛᱮ ᱜᱚᱦᱚᱲ ᱟᱠᱟᱫ ᱢᱮᱭᱟᱭ, ᱱᱟᱹᱭ ᱦᱟᱱᱛᱮ ᱜᱚᱦᱚᱲ ᱟᱠᱟᱫ ᱢᱮᱭᱟᱭ, ᱦᱟᱹᱱᱤ ᱦᱟᱱᱟᱭ ᱫᱟᱹᱵᱤᱭᱮᱫ ᱠᱷᱟᱱ ᱱᱩᱭ ᱱᱚᱣᱟᱭ ᱞᱟᱹᱭᱫᱟ, ᱚᱱᱟ ᱫᱚ ᱵᱟᱝ ᱴᱷᱤᱠᱟ᱾ ᱛᱟᱦᱞᱮ ᱚᱸᱰᱮ ᱢᱟ ᱥᱩᱛᱨᱩ ᱢᱟ ᱟᱵᱚ ᱜᱮᱛᱚ᱾ ᱛᱟᱦᱞᱮ ᱢᱤᱫ ᱡᱩᱢ ᱵᱚᱱ ᱛᱟᱦᱮᱱ ᱠᱷᱟᱱ ᱟᱵᱚᱣᱟᱜ ᱫᱟᱹᱵᱤ ᱥᱚᱨᱠᱟᱨᱮ ᱢᱟᱱᱟᱣ ᱵᱟᱛᱟᱣ ᱫᱟᱲᱮ ᱠᱮᱭᱟ᱾ ᱛᱟᱦᱞᱮ ᱟᱵᱚᱣᱟᱜ ᱥᱟᱱᱛᱟᱲᱤ ᱛᱮ ᱯᱟᱲᱦᱟᱣ ᱦᱚᱸ ᱦᱩᱭ ᱠᱚᱜᱼᱟ, ᱟᱵᱚᱣᱟᱜ ᱥᱮᱸᱫᱽᱨᱟ ᱦᱚᱸ ᱵᱟᱭ ᱵᱚᱱᱫᱚ ᱫᱟᱲᱮ ᱠᱮᱭᱟ, ᱟᱵᱚᱣᱟᱜ ᱠᱩᱴᱟᱹᱢ ᱰᱟᱝᱨᱤ ᱦᱚᱸ ᱵᱟᱭ ᱵᱚᱱᱫᱚ ᱫᱟᱲᱮ ᱠᱮᱭᱟ, ᱛᱟᱦᱞᱮ ᱟᱵᱚᱣᱟᱜ ᱡᱟᱹᱛᱤ ᱵᱟᱧᱪᱟᱣ ᱠᱚᱜᱼᱟ᱾ ᱱᱚᱣᱟ ᱦᱩᱭᱩᱜ ᱠᱟᱱᱟ ᱥᱚᱡᱷᱮ ᱥᱚᱡᱷᱮ ᱠᱟᱛᱷᱟ, ᱟᱢᱫᱟ ᱠᱟᱛᱷᱟ ᱫᱚ ᱵᱟᱹᱱᱩᱜᱼᱟ ᱱᱚᱰᱮ ᱫᱚ᱾ ᱱᱤᱛᱚᱜ ᱫᱚ ᱟᱵᱚᱨᱮᱱ ᱜᱮ ᱰᱟᱝᱨᱤ ᱡᱚᱢ ᱠᱚ ᱞᱟᱡᱟᱜ ᱠᱟᱱᱟ, ᱟᱨ ᱪᱮᱫᱟᱜ ᱵᱟᱭ ᱢᱟᱱᱟᱣ ᱢᱮᱭᱟ? ᱦᱳᱭ᱾ ᱩᱱᱤ ᱫᱚ ᱦᱤᱱᱫᱩ ᱨᱟᱥᱴᱨᱚ ᱵᱮᱱᱟᱣ ᱞᱟᱹᱜᱤᱫ᱾ ᱟᱵᱚᱨᱮᱱ ᱜᱮ ᱚᱱᱟ ᱠᱚ ᱤᱭᱟᱹᱜ ᱠᱟᱱᱟ᱾ ᱟᱵᱚ ᱥᱟᱱᱛᱟᱲ ᱦᱚᱲᱟᱜ ᱧᱩᱛᱩᱢ ᱠᱚ ᱧᱮᱞ ᱢᱮ, ᱡᱷᱚᱛᱚ ᱫᱤᱠᱩ ᱛᱮᱠᱚ ᱧᱩᱛᱩᱢᱮᱱᱟ᱾ ᱟᱨ ᱫᱤᱠᱩ ᱵᱚᱸᱜᱟ ᱨᱮᱫᱚ ᱠᱚ ᱨᱟᱹᱥᱠᱟᱹᱭᱮᱱᱟ, ᱱᱤᱡᱮᱨᱟᱜ ᱵᱚᱸᱜᱟ ᱫᱚᱠᱚ ᱞᱮᱵᱫᱟ ᱜᱤᱰᱤ ᱠᱮᱫ ᱠᱚᱣᱟ᱾ ᱚᱱᱟ ᱫᱚ ᱠᱩᱞᱤ ᱠᱟᱛᱮᱧ ᱵᱟᱰᱟᱭ ᱠᱟᱫᱟ ᱡᱮ ᱟᱯᱮ ᱵᱚᱸᱜᱟᱜ ᱠᱟᱱᱟ ᱯᱮ ᱥᱮ ᱵᱟᱝ, ᱜᱚᱲᱟ ᱵᱚᱸᱜᱟᱜ ᱠᱟᱱᱟ ᱯᱮ ᱥᱮ ᱵᱟᱝ, ᱞᱟᱜᱽᱲᱮ ᱯᱮ ᱮᱱᱮᱡ ᱥᱮ ᱵᱟᱝ᱾ ᱠᱚᱛᱚᱠ ᱜᱩᱞᱳ ᱡᱟᱭᱜᱟ ᱱᱚᱝᱠᱟᱱᱟᱜ ᱢᱮᱱᱟᱜᱼᱟ, ᱵᱤᱥᱮᱥ ᱠᱟᱭᱛᱮ ᱚᱱᱟ ᱰᱟᱹᱱ ᱠᱷᱟᱹᱯᱟᱹᱨᱤ ᱠᱚ ᱡᱟᱦᱟᱸ ᱠᱚᱨᱮ ᱦᱩᱭ ᱟᱠᱟᱱᱟ, ᱡᱟᱦᱟᱸ ᱠᱚᱨᱮ ᱫᱟᱞ ᱛᱟᱯᱟᱢ ᱦᱩᱭ ᱟᱠᱟᱱᱟ, ᱚᱸᱰᱮ ᱤᱧ ᱜᱚᱵᱮᱥᱚᱱᱟ ᱟᱠᱟᱫᱟᱹᱧ ᱡᱮ ᱩᱱᱠᱩ ᱯᱟᱹᱨᱤᱥ ᱨᱮᱱ ᱵᱚᱝᱥᱚ ᱢᱤᱫ ᱢᱮᱱᱟᱜ ᱠᱚᱣᱟ ᱥᱮ ᱵᱟᱝ᱾ ᱟᱪᱪᱷᱟ᱾ ᱛᱤᱱᱟᱹᱜ ᱜᱮ ᱱᱚᱝᱠᱟᱱ ᱥᱚᱢᱚᱥᱥᱟᱧ ᱧᱮᱞ ᱟᱠᱟᱫᱟ, ᱩᱱᱟᱹᱜ ᱜᱮ ᱤᱧᱟᱹᱜ ᱱᱚᱰᱮ ᱫᱚ ᱟᱹᱰᱤ ᱞᱟᱦᱟᱨᱮ ᱟᱵᱫᱮ ᱵᱚᱸᱜᱟ ᱠᱚ ᱪᱟᱵᱟ ᱟᱠᱟᱱᱟ᱾ ᱟᱪᱪᱷᱟ᱾ ᱵᱚᱝᱥᱚ ᱨᱮ ᱢᱤᱞ ᱵᱟᱹᱱᱩᱜ ᱠᱚᱣᱟ, ᱚᱸᱰᱮ ᱰᱟᱹᱱ ᱠᱚ ᱵᱮᱱᱟᱣ ᱟᱠᱟᱱᱟ᱾ ᱚᱱᱟᱛᱮ ᱜᱚᱨᱟ ᱵᱚᱸᱜᱟ ᱠᱷᱚᱱ ᱦᱚᱸ ᱵᱚᱝᱥᱚ ᱵᱚᱸᱜᱟ ᱫᱚᱠᱚ ᱠᱮᱴᱮᱡᱼᱟ ᱚᱲᱟᱜ ᱵᱚᱸᱜᱟ ᱫᱚ᱾ ᱚᱱᱟᱜᱮ ᱟᱵᱚᱣᱟᱜ ᱡᱟᱹᱛᱤ ᱵᱟᱧᱪᱟᱣ, ᱟᱵᱚᱣᱟᱜ ᱫᱷᱚᱨᱚᱢ ᱵᱟᱧᱪᱟᱣ, ᱡᱚᱛᱚ ᱵᱟᱧᱪᱟᱣ᱾ ᱠᱤᱱᱛᱩ ᱚᱱᱟ ᱠᱷᱚᱱ ᱜᱮ ᱟᱵᱚ ᱵᱚᱱ ᱥᱟᱦᱟ ᱥᱟᱦᱟ ᱟᱠᱟᱱᱟ᱾ ᱚᱸᱰᱮ ᱜᱮ ᱟᱹᱰᱤ ᱫᱩᱠ ᱨᱮᱱᱟᱜ ᱠᱟᱛᱷᱟ᱾ ᱛᱟᱦᱞᱮ ᱱᱚᱣᱟ ᱠᱚᱫᱚ ᱪᱮᱫ ᱟᱫᱚ ᱵᱚᱱ ᱠᱟᱛᱷᱟ ᱠᱟᱱᱟ? ᱰᱟᱦᱟᱨ ᱢᱟᱛᱚ ᱩᱫᱩᱜ ᱠᱚᱨᱟ ᱜᱮ ᱟᱵᱚ ᱦᱟᱯᱲᱟᱢ ᱠᱚ ᱩᱫᱩᱜ ᱠᱚᱨᱟ ᱠᱚᱣᱟ ᱠᱚ᱾ ᱢᱩᱴᱷᱤ ᱢᱟᱹᱨᱤᱭᱟᱹ ᱟᱵᱚ ᱚᱱᱟ ᱫᱷᱚᱨᱚᱢ ᱰᱟᱦᱟᱨ ᱛᱮ ᱵᱟᱝ ᱠᱟᱛᱮ ᱮᱴᱟᱜ ᱦᱟᱯᱲᱟᱢ ᱠᱚ ᱮᱴᱟᱜ ᱰᱟᱦᱟᱨ ᱛᱮ ᱵᱚᱱ ᱨᱟᱹᱥᱠᱟᱹᱜ ᱠᱟᱱᱟ᱾ ᱨᱟᱹᱥᱠᱟᱹᱜ ᱠᱟᱱᱟ᱾ ᱡᱮᱢᱚᱱ ᱱᱚᱣᱟ ᱯᱚᱪᱷᱤᱢ ᱵᱟᱝᱞᱟ ᱯᱚᱱᱚᱛ ᱨᱮ ᱯᱟᱞᱮ 16 ᱜᱚᱴᱟᱝ ᱫᱚ MLA seat reserve ᱠᱟᱱᱟ᱾ ᱟᱫᱚ ᱨᱤᱡᱟᱨᱵᱷ ᱢᱟᱱᱮ ᱪᱮᱫ? ᱨᱤᱡᱟᱨᱵᱷ ᱢᱟᱱᱮ ᱫᱚ ᱦᱩᱭᱩᱜ ᱠᱟᱱᱟ ᱚᱸᱰᱮ ᱫᱚ ST ᱵᱟᱫ ᱛᱮ ᱮᱴᱟᱜ ᱠᱚ ᱵᱟᱠᱚ ᱛᱤᱸᱜᱩᱱᱟ᱾ ᱵᱟᱠᱚ ᱛᱤᱸᱜᱩᱱᱟ᱾ ᱛᱟᱦᱞᱮ ST ᱠᱚ ᱡᱩᱫᱤ ᱢᱤᱫᱴᱟᱝ ᱡᱩᱢᱤᱫ ᱛᱟᱦᱮᱸ ᱠᱚᱜᱼᱟ, ᱢᱤᱫ ᱦᱚᱲ ᱜᱮᱠᱚ ᱱᱚᱢᱤᱱᱮᱥᱚᱱ ᱦᱚᱪᱚ ᱠᱮᱭᱟ᱾ ᱦᱳᱭ᱾ ᱡᱚᱠᱷᱚᱱ ᱜᱮ ᱢᱤᱫ ᱦᱚᱲ ᱱᱚᱢᱤᱱᱮᱥᱚᱱ ᱠᱮᱭᱟ, ᱟᱫᱚ ᱩᱱ ᱫᱚ ᱵᱷᱳᱴ ᱜᱮ ᱵᱟᱝ ᱦᱩᱭ ᱠᱚᱜᱼᱟ᱾ ᱵᱷᱳᱴ ᱜᱮ ᱵᱟᱝ ᱦᱩᱭ ᱠᱚᱜᱼᱟ᱾ ᱚᱱᱟ ᱜᱮ ᱦᱩᱭᱩᱜ ᱠᱟᱱᱟ ᱨᱤᱡᱟᱨᱵᱷ᱾ ᱛᱚ ᱛᱮᱦᱮᱧ ᱡᱚᱠᱷᱚᱱ ᱦᱟᱸᱜ ᱨᱮᱡᱟᱞᱴ ᱜᱷᱳᱥᱚᱱᱟᱭᱮᱫᱟ ᱡᱮ ᱯᱚᱪᱷᱤᱢ ᱵᱟᱝᱞᱟ ᱨᱮᱱᱟᱜ ᱱᱤᱱᱟᱹᱜ ᱥᱤᱴ, MLA seat, ᱛᱤᱱᱟᱹᱜ ᱠᱚ ᱫᱟᱲᱮᱭᱮᱱᱟ, ᱱᱚᱣᱟ ᱯᱟᱨᱴᱤ ᱠᱷᱚᱱ ᱱᱤᱱᱟᱹᱜ, ᱱᱚᱣᱟ ᱯᱟᱨᱴᱤ ᱠᱷᱚᱱ ᱱᱤᱱᱟᱹᱜ, ST ᱠᱷᱚᱱ ᱫᱚ ᱢᱤᱫᱴᱟᱝ ᱦᱚᱸ ᱵᱟᱠᱚ ᱞᱮᱠᱷᱟ ᱞᱮᱱᱟ᱾ ᱢᱤᱫᱴᱟᱝ ᱦᱚᱸ ᱵᱟᱠᱚ ᱞᱮᱠᱷᱟ ᱞᱮᱱᱟ᱾ ᱛᱟᱦᱞᱮ ᱩᱱᱤ ᱟᱢᱟᱜ ᱠᱟᱛᱷᱟ ᱪᱮᱫᱟᱜ ᱮ ᱞᱟᱹᱭᱟ? ᱩᱱᱤ ᱫᱚ ᱡᱮ ᱦᱟᱹᱱᱤ ᱚᱠᱚᱭ ᱯᱟᱨᱴᱤ ᱨᱮ ᱫᱟᱲᱮ ᱠᱟᱱᱟ, ᱦᱟᱹᱱᱤ ᱯᱟᱨᱴᱤ ᱨᱮ ᱠᱟᱱᱟᱭ᱾ ᱦᱳᱭ᱾ ᱱᱤᱛᱚᱜ ᱱᱚᱣᱟ ᱥᱩᱨ ᱥᱩᱯᱩᱨ ᱡᱟᱦᱟᱸ ᱠᱚ ᱨᱤᱡᱟᱨᱵᱷ ᱥᱤᱴ ᱟᱨ ᱵᱟᱝ ᱨᱤᱡᱟᱨᱵᱷ ᱥᱤᱴ ᱢᱤᱫ ᱨᱚᱠᱚᱢ ᱜᱮ ᱱᱚᱢᱤᱱᱮᱥᱚᱱ ᱦᱩᱭᱩᱜ ᱠᱟᱱᱟ, ᱢᱤᱫ ᱨᱚᱠᱚᱢ ᱜᱮ ᱵᱷᱳᱴ ᱦᱩᱭᱩᱜ ᱠᱟᱱᱟ, ᱟᱨ ᱨᱮᱡᱟᱞᱴ ᱦᱤᱞᱳᱜ ᱠᱚ ᱞᱟᱹᱭᱫᱟ ᱩᱢᱩᱠ ᱯᱟᱨᱴᱤ ᱠᱷᱚᱱ ᱱᱚᱣᱟ ᱥᱤᱴ ᱨᱮ ᱫᱟᱲᱮᱭᱮᱱᱟ᱾ ᱫᱟᱲᱮᱭᱮᱱᱟ᱾ ᱛᱟᱦᱞᱮ ᱨᱤᱡᱟᱨᱵᱷ ᱥᱤᱴ ᱪᱮᱫᱟᱜ ᱠᱚ ᱵᱮᱱᱟᱣ ᱵᱚᱱ ᱛᱟᱦᱮᱱᱟ, ᱠᱚ ᱫᱤᱥᱟᱹ ᱦᱩᱭᱩᱜᱼᱟ᱾ ᱵᱟᱲᱟᱭ ᱛᱟᱦᱮᱱ ᱠᱚ ᱟᱵᱚᱨᱮᱱ ᱦᱟᱯᱲᱟᱢ ᱠᱚ ᱡᱮ ᱟᱵᱚ ᱫᱚ ᱚᱞᱚᱜ ᱟᱹᱠᱤᱞ ᱛᱮᱵᱚᱱ ᱞᱤᱪᱟᱹᱲ ᱜᱮᱭᱟ, ᱠᱟᱹᱣᱰᱤ ᱟᱹᱨᱤ ᱛᱮᱵᱚᱱ ᱞᱤᱪᱟᱹᱲ ᱜᱮᱭᱟ, ᱟᱵᱚ ᱫᱚ ᱢᱤᱫ ᱫᱤᱱ ᱦᱤᱞᱳᱜ ᱜᱷᱳᱥᱚᱱᱟ ᱵᱚᱱᱟ ᱠᱚ, ᱟᱵᱚᱣᱟᱜ ᱠᱟᱛᱷᱟ ᱵᱟᱠᱚ ᱞᱟᱹᱭᱟ᱾ ᱱᱩᱠᱩ ᱱᱚᱣᱟ ᱥᱤᱴ ᱨᱤᱡᱟᱨᱵᱷ ᱟᱠᱚ ᱠᱷᱟᱱ ᱱᱩᱠᱩ ᱟᱠᱚᱣᱟᱜ ᱠᱟᱛᱷᱟ ᱚᱸᱰᱮ ᱠᱚ ᱞᱟᱹᱭ ᱫᱟᱲᱮᱭᱟᱜᱼᱟ᱾ ᱟᱠᱚ ᱛᱮᱠᱚ ᱞᱟᱹᱭᱟ᱾ ᱠᱤᱱᱛᱩ ᱟᱵᱚᱣᱟᱜ ᱥᱤᱴ ᱨᱮ ᱟᱵᱚ ᱵᱚᱱ ᱪᱟᱞᱟᱜ ᱠᱟᱱᱟ ᱮᱴᱟᱜ ᱦᱚᱲᱟᱜ ᱧᱩᱛᱩᱢ ᱠᱟᱛᱮ᱾ ᱧᱩᱛᱩᱢ ᱠᱟᱛᱮ᱾ ᱮᱴᱟᱜ ᱯᱟᱨᱴᱤᱭᱟᱜ ᱧᱩᱛᱩᱢ ᱨᱮ ᱵᱚᱱ ᱪᱟᱞᱟᱜ ᱠᱟᱱᱟ᱾ ᱚᱱᱟ ᱦᱚᱸ ᱠᱟᱛᱷᱟ ᱟᱵᱚ ᱜᱟᱹᱦᱤᱨ ᱛᱮ ᱪᱚᱨᱪᱟ ᱦᱩᱭᱩᱜ ᱛᱟᱵᱚᱱᱟ᱾ ᱴᱷᱤᱠ ᱜᱮᱭᱟ, ᱱᱚᱜᱼᱚᱭ ᱯᱮ ᱟᱸᱡᱚᱢᱮᱫ ᱛᱟᱵᱚᱱᱟ᱾ ᱰᱟᱦᱟᱨ ᱞᱟᱹᱭ ᱦᱩᱭᱱᱟ, ᱱᱚᱣᱟ ᱠᱚ ᱰᱟᱦᱟᱨ ᱥᱟᱹᱨᱤᱭᱟ ᱥᱮ ᱵᱟᱝ, ᱦᱳᱭ᱾ ᱵᱤᱪᱟᱹᱨ ᱛᱟᱵᱚᱱ ᱯᱮ ᱟᱨ ᱟᱯᱱᱟᱨ ᱛᱟᱵᱚᱱ ᱯᱮ᱾ ᱛᱟᱦᱚᱞᱮ ᱤᱱᱟᱹ ᱜᱷᱟᱹᱲᱤᱡ ᱵᱷᱤᱰᱤᱭᱳ ᱱᱚᱰᱮ ᱜᱮᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱢᱟ ᱡᱚᱦᱟᱨ ᱥᱟᱶᱛᱮ ᱜᱩᱨᱩ ᱵᱟᱵᱟ ᱢᱟ ᱡᱚᱦᱟᱨ ᱜᱮ᱾